ᱟᱵᱚᱣᱟᱜ ᱟᱭᱳ ᱟᱧᱪᱟᱨ ᱚᱯᱮᱨᱟ ᱡᱩᱫᱤ ᱟᱵᱚᱣᱟᱜ ᱫᱷᱟᱨᱟ ᱯᱟᱥᱟ ᱨᱮ ᱡᱩᱫᱤ ᱯᱟᱲᱟᱜ ᱠᱟᱱᱟ, ᱮᱱᱠᱷᱟᱱ ᱱᱟᱦᱟᱜ ᱧᱮᱞ ᱛᱟᱵᱚᱱ ᱯᱮ, ᱴᱷᱤᱠ ᱜᱮ ᱢᱮᱱᱟᱜᱼᱟ᱾ ᱱᱟᱥᱮᱱᱟᱜ ᱯᱨᱚᱵᱞᱮᱢ ᱵᱩᱡᱷᱟᱹᱜ ᱠᱟᱱᱟ ᱥᱟᱣᱩᱱᱰ ᱨᱮ ᱟᱨ ᱞᱟᱭᱴᱤᱝ, ᱛᱟᱡᱟ ᱵᱟᱹᱠᱤᱱ ᱧᱮᱞᱚᱜᱼᱟ, ᱡᱟᱦᱟᱱᱟᱜ ᱦᱚᱲ ᱠᱚ ᱞᱟᱹᱭᱮᱜᱼᱟ ᱟᱨ ᱵᱩᱡᱷᱟᱹᱣ ᱚᱱᱠᱟ ᱵᱩᱡᱷᱟᱹᱣ ᱫᱟᱲᱮᱭᱟᱜ ᱠᱟᱱᱟ, ᱟᱨ ᱥᱟᱣᱩᱱᱰ ᱱᱟᱥᱮᱱᱟᱜ ᱯᱨᱚᱵᱞᱮᱢ ᱫᱷᱟᱨᱟᱜ ᱠᱟᱱᱟ, ᱵᱟᱠᱷᱟᱱ ᱡᱚᱛᱚᱣᱟᱜ ᱴᱷᱤᱠ ᱜᱮᱭᱟ᱾ ᱠᱤᱱᱛᱩ ᱢᱤᱫᱴᱤᱡ ᱢᱤᱫᱴᱤᱡ ᱥᱴᱮᱡᱽ ᱨᱮ ᱚᱱᱠᱟ ᱦᱩᱭᱩᱜ ᱠᱟᱱᱟ, ᱡᱚᱛᱚ ᱥᱴᱮᱡᱽ ᱫᱚ ᱚᱱᱠᱟ ᱫᱚ ᱵᱟᱭ ᱦᱩᱭᱩᱜ ᱠᱟᱱᱟ᱾ ᱯᱩᱨᱟᱹ ᱠᱟᱲᱟᱠ ᱵᱟᱞᱟ ᱢᱮᱞᱳᱰᱤ ᱦᱚᱸ ᱢᱮᱱᱟᱜᱼᱟ, ᱧᱮᱞ ᱛᱟᱵᱚᱱ ᱯᱮ ᱥᱩᱨ ᱨᱮ ᱯᱟᱲᱟᱜ ᱠᱷᱟᱱ ᱱᱤᱦᱟᱹᱛᱤ᱾ ᱚᱦᱚᱧ ᱦᱤᱲᱤᱧ ᱠᱮᱭᱟ ᱟᱢᱟᱜ ᱥᱚᱦᱟᱜᱽ ᱫᱩᱞᱟᱹᱲ᱾ ᱟᱨ ᱢᱤᱫᱴᱤᱡ ᱢᱮᱱᱟᱜᱼᱟ, ᱵᱟᱹᱲᱤᱡ ᱟᱞᱚᱢ ᱵᱷᱟᱹᱵᱤᱧᱟ ᱵᱤᱫᱟᱹᱭ ᱵᱮᱲᱟ ᱨᱮ᱾ ᱵᱟᱱᱟᱨ ᱜᱮ ᱛᱟᱡᱟ ᱜᱮ ᱥᱴᱳᱨᱤ, ᱟᱨ ᱱᱤᱦᱟᱹᱛᱤ ᱧᱮᱞ ᱛᱟᱵᱚᱱ ᱯᱮ ᱟᱵᱚ ᱫᱷᱟᱨᱟ ᱯᱟᱥᱟ ᱨᱮ ᱯᱟᱲᱟᱜ ᱠᱷᱟᱱ᱾ ᱟᱨ ᱚᱠᱟ ᱞᱮᱠᱟ ᱵᱩᱡᱷᱟᱹᱜ ᱠᱟᱱᱟ? ᱵᱷᱟᱫᱚᱨ ᱵᱚᱸᱜᱟ ᱥᱮᱛᱟᱜ ᱨᱮ᱾